ᱜᱚᱲᱚᱢ ᱵᱟᱵᱟ, ᱛᱮᱦᱮᱧ ᱫᱚ ᱵᱟᱹᱧ ᱮᱲᱮᱭᱮᱫ ᱵᱮᱱᱟ, ᱨᱟᱹᱥᱠᱟᱹ ᱠᱷᱚᱵᱚᱨ ᱟᱹᱜᱩ ᱠᱟᱛᱮᱧ ᱦᱮᱡ ᱟᱠᱟᱱᱟ᱾ ᱵᱚᱥᱮᱨ ᱴᱟᱝᱠᱩ ᱟᱹᱜᱩ ᱠᱟᱛᱮᱢ ᱦᱮᱡ ᱟᱠᱟᱱᱟ᱾ ᱚᱱᱠᱟᱢ ᱮᱲᱮ ᱵᱟᱲᱟᱭᱮᱫ ᱞᱮᱭᱟ ᱜᱤᱫᱽᱨᱟᱹ ᱞᱮᱠᱟ, ᱟᱢᱟᱜ ᱠᱟᱛᱷᱟ ᱠᱚᱫᱚ ᱛᱚ ᱵᱟᱹᱞᱤᱧ ᱟᱸᱡᱚᱢ ᱵᱟᱲᱟᱭᱟ᱾ ᱨᱟᱡᱩ! ᱚ ᱦᱚ, ᱱᱩᱭ ᱦᱚᱲ ᱫᱚ ᱚᱠᱟᱨᱮ ᱜᱚᱡ ᱮᱱᱟᱭ ᱥᱮ ᱪᱮᱫ? ᱥᱟᱞᱟ ᱦᱚᱦᱚ ᱦᱚᱦᱚ ᱛᱤᱧ ᱦᱚᱦᱚ ᱵᱟᱜᱟᱣ ᱠᱟᱱ ᱨᱮᱦᱚᱸ ᱫᱚᱱ ᱜᱮ ᱵᱟᱝ ᱫᱚᱱ ᱜᱮ᱾ ᱨᱟᱡᱩ! ᱮ ᱨᱟᱡᱩ! ᱚᱠᱟᱨᱮ ᱨᱮᱸᱜᱮᱡ ᱟᱠᱟᱱᱟ? ᱤᱧ ᱮᱢᱟᱹᱧ ᱠᱟᱱᱟ᱾ ᱵᱟᱝᱟ ᱭᱟ, ᱟᱢ ᱫᱚ ᱪᱮᱫᱟᱜ ᱤᱧ ᱦᱚᱦᱚ ᱟᱢᱟ? ᱥᱤᱢ, ᱥᱩᱠᱨᱤ, ᱥᱮᱛᱟ, ᱯᱩᱥᱤ ᱠᱚᱧ ᱦᱚᱦᱚ ᱟᱠᱚ ᱠᱟᱱᱟ᱾ ᱥᱟᱞᱟ ᱮᱱᱟᱝ ᱠᱷᱚᱱ ᱦᱚᱦᱚ ᱦᱚᱦᱚ ᱛᱤᱧ ᱦᱚᱦᱚ ᱞᱟᱸᱜᱟ ᱪᱟᱵᱟᱭᱮᱱᱟ᱾ ᱟᱨᱦᱚᱸ ᱛᱤᱱᱟᱹᱜ ᱟᱞᱟᱲ ᱛᱮᱞᱮ ᱟᱨ ᱫᱟᱫᱟ, ᱤᱧᱮᱢ ᱦᱚᱦᱚᱧ ᱠᱟᱱᱟ ᱥᱮ? ᱚ, ᱫᱟᱫᱟ᱾ ᱟᱫᱚ ᱤᱧ ᱫᱚ ᱪᱮᱫᱟᱜ ᱵᱨᱮᱠᱤᱝ ᱠᱟᱱᱟ ᱢᱟᱥᱮ? ᱟᱢ ᱠᱷᱟᱹᱛᱤᱨ ᱡᱷᱚᱛᱚ ᱯᱞᱟᱱ ᱯᱨᱳᱜᱨᱟᱢ ᱵᱷᱩᱸᱰᱩᱨᱚᱜ ᱠᱟᱱ ᱛᱤᱧᱟ᱾ ᱱᱚᱣᱟ ᱫᱚ ᱪᱮᱫ ᱠᱟᱛᱷᱟ ᱢᱮᱱᱫᱟ ᱫᱟᱫᱟ? ᱤᱧ ᱢᱟ ᱟᱢᱟᱜ ᱠᱟᱛᱷᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱞᱟᱹᱭ ᱢᱮᱥᱮ, ᱤᱧᱟᱹᱜ ᱫᱳᱥ ᱛᱤᱧ ᱫᱚ ᱪᱮᱫ? ᱢᱮᱱᱟᱜᱼᱟ, ᱟᱢᱟᱜ ᱟᱹᱰᱤ ᱟᱹᱰᱤ ᱫᱳᱥ ᱢᱮᱱᱟᱜᱼᱟ᱾ ᱦᱮᱸ, ᱟᱹᱰᱤ ᱟᱹᱰᱤ ᱫᱳᱥ ᱢᱮᱱᱟᱜᱼᱟ᱾ ᱢᱮᱱᱠᱷᱟᱱ ᱫᱟᱫᱟ, ᱤᱧ ᱫᱚ ᱚᱱᱠᱟ ᱵᱟᱹᱲᱤᱡ ᱟᱠᱟᱱ ᱞᱮᱠᱟ ᱵᱟᱹᱧ ᱵᱩᱡᱷᱟᱹᱣᱟ᱾ ᱟᱪᱪᱷᱟ, ᱞᱟᱹᱭᱟᱹᱧ ᱢᱮᱥᱮ, ᱤᱧ ᱫᱚ ᱪᱮᱫ ᱤᱧ ᱫᱳᱥ ᱟᱠᱟᱫ ᱛᱮ? ᱟᱢ ᱠᱷᱟᱹᱛᱤᱨ ᱟᱹᱰᱤ ᱢᱟᱨᱟᱝ ᱴᱷᱚᱠᱟᱢ ᱨᱤᱧ ᱯᱟᱲᱟᱣ ᱠᱟᱱᱟ, ᱴᱷᱚᱠᱟᱢ ᱨᱮ᱾ ᱦᱮᱸ? ᱪᱮᱫ ᱮᱢ ᱞᱟᱹᱭ ᱠᱮᱫᱟ ᱫᱟᱫᱟ? ᱴᱷᱚᱠᱟᱢ ᱨᱮᱢ ᱯᱟᱲᱟᱣ ᱠᱟᱱᱟ, ᱚᱱᱟ ᱦᱚᱸ ᱟᱨᱦᱚᱸ ᱤᱧ ᱠᱷᱟᱹᱛᱤᱨ? ᱥᱩᱫᱷᱩ ᱤᱧ ᱥᱩᱢᱩᱝ ᱦᱚᱸ ᱵᱟᱝᱟ᱾ ᱟᱫᱚ? ᱟᱞᱟᱝ ᱵᱟᱱᱟ ᱦᱚᱲ ᱴᱷᱚᱠᱟᱢ ᱨᱮᱞᱟᱝ ᱯᱟᱲᱟᱣ ᱠᱟᱱᱟ᱾ ᱚᱦᱚ ᱫᱟᱫᱟ, ᱟᱢ ᱫᱚ ᱱᱚᱣᱟ ᱪᱮᱫ ᱠᱟᱛᱷᱟ ᱠᱚᱢ ᱞᱟᱹᱭᱟ? ᱤᱧ ᱟᱢᱟᱜ ᱠᱟᱛᱷᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱩᱡᱷᱟᱹᱣᱟᱢ, ᱚᱞᱵᱚᱛ ᱮᱢ ᱵᱩᱡᱷᱟᱹᱣᱟ, ᱱᱤᱛ ᱜᱮᱢ ᱵᱩᱡᱷᱟᱹᱣᱟ᱾ ᱩᱭᱦᱟᱹᱨ ᱢᱮᱱᱟᱜ ᱛᱟᱢᱟ? ᱤᱱᱟᱹ ᱦᱤᱞᱳᱜ ᱥᱮᱯᱷᱟᱞᱤ ᱵᱤᱴᱤ ᱚᱠᱟ ᱞᱮᱠᱟ ᱞᱟᱝ ᱦᱚᱨᱚᱵᱚᱨᱚ ᱞᱮᱫᱮᱭᱟ? ᱦᱚᱸ᱾ ᱠᱟᱭᱫᱟ ᱠᱟᱛᱮ ᱞᱟᱝ ᱨᱮᱵᱮᱱ ᱦᱚᱪᱚ ᱞᱮᱫᱮᱭᱟ ᱥᱮ? ᱠᱟᱭᱫᱟ ᱢᱟᱱᱮ? ᱥᱮᱯᱷᱟᱞᱤ ᱵᱤᱴᱤ ᱵᱩᱡᱷᱟᱹᱣ ᱵᱟᱭ ᱵᱩᱡᱷᱟᱹᱣ ᱧᱟᱢ ᱫᱟᱲᱮᱭᱟᱜᱼᱟ᱾ ᱭᱟ, ᱯᱩᱡᱩ ᱡᱚ ᱦᱚᱲ ᱜᱮᱛᱚ ᱵᱟᱭ ᱧᱟᱢ ᱞᱮᱫᱟ᱾ ᱯᱩᱨᱟᱹᱯᱩᱨᱤ ᱞᱟᱝ ᱠᱟᱭᱫᱟ ᱴᱷᱤᱠ ᱩᱛᱟᱹᱨ ᱜᱚᱫ ᱠᱟᱫᱮᱭᱟ ᱥᱮ? ᱦᱚᱸ᱾ ᱭᱟ ᱵᱚᱠᱟ, ᱥᱮᱯᱷᱟᱞᱤ ᱵᱤᱴᱤ ᱫᱚ ᱩᱞᱴᱟᱹ ᱟᱞᱟᱝ ᱮ ᱠᱟᱭᱫᱟ ᱠᱮᱫ ᱞᱮᱠᱟ᱾ ᱢᱟ ᱩᱭᱦᱟᱹᱨ ᱢᱮ, ᱞᱟᱹᱭ ᱠᱮᱜᱼᱟ, "ᱜᱚᱲᱚᱢ ᱵᱟᱵᱟ, ᱠᱤᱪᱷᱩ ᱫᱤᱱ ᱚᱠᱛᱚ ᱮᱢᱟᱹᱧ ᱵᱤᱱ, ᱤᱧ ᱡᱟᱶᱟᱭᱟᱜ ᱠᱟᱛᱷᱟᱧ ᱞᱟᱹᱭ ᱵᱩᱴᱟᱹ ᱟᱵᱤᱱᱟ᱾" ᱵᱟᱨ ᱯᱮ ᱵᱚᱸᱜᱟ ᱯᱚᱞᱚᱢ ᱮᱱᱟ, ᱪᱮᱫ ᱦᱚᱸ ᱨᱟᱦᱟ ᱥᱟᱦᱟ ᱜᱮ ᱵᱟᱹᱱᱩᱜ ᱟᱱᱟ᱾ ᱥᱟᱹᱨᱤ ᱜᱮᱛᱚ ᱫᱟᱫᱟ, ᱱᱚᱣᱟ ᱢᱟ ᱩᱞᱴᱟᱹ ᱟᱞᱟᱝ ᱜᱮᱞᱟᱝ ᱠᱟᱭᱫᱟ ᱦᱚᱪᱚ ᱟᱠᱟᱱᱟ᱾ ᱵᱟᱝ, ᱛᱮᱦᱮᱧ ᱥᱮᱯᱷᱟᱞᱤ ᱵᱤᱴᱤ ᱴᱷᱮᱱ ᱠᱷᱚᱱᱟᱜ ᱴᱷᱤᱠ ᱜᱮ ᱵᱩᱴᱟᱹ ᱠᱟᱛᱷᱟ ᱟᱸᱡᱚᱢ ᱦᱩᱭᱩᱜᱼᱟ᱾ ᱚᱱᱟ ᱠᱷᱟᱹᱛᱤᱨ ᱱᱤᱛ ᱜᱮ ᱱᱚᱰᱮ ᱤᱧ ᱫᱚ ᱦᱟᱝᱜᱟᱨ ᱥᱴᱨᱟᱭᱤᱠ ᱨᱤᱧ ᱫᱩᱲᱩᱵ ᱮᱱᱟ᱾ ᱥᱮᱯᱷᱟᱞᱤ ᱵᱤᱴᱤ ᱴᱷᱮᱱ ᱠᱷᱚᱱᱟᱜ ᱴᱷᱤᱠ ᱜᱮ ᱵᱩᱴᱟᱹ ᱠᱟᱛᱷᱟ ᱟᱸᱡᱚᱢ ᱵᱷᱳᱨ ᱵᱮᱨᱮᱫ ᱫᱚ ᱵᱟᱹᱧ ᱵᱮᱨᱮᱫᱟ᱾ ᱩᱨᱩᱡᱩᱨᱤ ᱚᱱᱚᱥᱚᱱ ᱨᱮ ᱫᱩᱲᱩᱵ ᱮᱱᱟᱭ᱾ ᱪᱮᱞᱟ ᱫᱚ ᱪᱮᱫ ᱮ ᱪᱤᱠᱟᱹᱭᱟ? ᱟᱯᱮ ᱛᱚᱵᱮ ᱤᱧ ᱦᱚᱸ ᱱᱚᱛᱮ ᱨᱤᱧ ᱫᱩᱲᱩᱵ ᱛᱷᱤᱨ ᱮᱱᱟ ᱟᱫᱚ᱾ ᱦᱮᱸ ᱨᱟᱛᱚ᱾ ᱥᱮᱯᱷᱟᱞᱤ ᱵᱤᱴᱤ ᱴᱷᱤᱠᱟᱹ ᱵᱩᱴᱟᱹ ᱠᱟᱛᱷᱟ ᱟᱹᱣᱨᱤ ᱞᱟᱹᱭ ᱞᱟᱢ ᱵᱷᱳᱨ, ᱟᱞᱟᱝ ᱵᱮᱨᱮᱫ ᱜᱮ ᱵᱟᱞᱟᱝ ᱵᱮᱨᱮᱫᱟ᱾ ᱭᱟ, ᱟᱸᱡᱚᱢᱮᱜᱼᱟ ᱥᱮ ᱵᱟᱝᱟ? ᱜᱚᱲᱚᱢ ᱦᱟᱲᱟᱢ᱾ ᱟᱨ ᱴᱷᱤᱠ ᱞᱮ ᱵᱩᱡᱷᱟᱹᱣ᱾ ᱮᱠᱫᱚᱢ ᱵᱮᱨᱮᱫ ᱜᱮ ᱵᱟᱞᱟᱝ ᱵᱮᱨᱮᱫᱼᱟ᱾ ᱴᱷᱤᱠ᱾ ᱦᱮᱸ᱾ ᱜᱚᱲᱚᱢ ᱵᱟᱵᱟ, ᱜᱚᱲᱚᱢ ᱵᱟᱵᱟ᱾ ᱜᱚᱲᱚᱢ ᱵᱟᱵᱟ᱾ ᱦᱮᱞᱳ᱾ ᱜᱚᱲᱚᱢ ᱵᱟᱵᱟ, ᱪᱮᱫ ᱪᱤᱠᱟᱹᱜ ᱠᱟᱱᱟ? ᱱᱚᱝᱠᱟ ᱦᱟᱱᱛᱮ ᱱᱟᱛᱮ ᱵᱤᱱ ᱫᱩᱲᱩᱵ ᱜᱤᱰᱤ ᱟᱠᱟᱱᱟ? ᱟᱹᱞᱤᱧ ᱫᱚ ᱨᱚᱲ ᱦᱚᱸ ᱵᱟᱹᱞᱤᱧ ᱨᱚᱲᱟ ᱥᱮ ᱵᱮᱨᱮᱫ ᱦᱚᱸ ᱵᱟᱹᱞᱤᱧ ᱵᱮᱨᱮᱫᱼᱟ᱾ ᱡᱟᱦᱟᱸ ᱞᱮᱠᱟ ᱜᱮᱞᱤᱧ ᱫᱩᱲᱩᱵᱼᱟ᱾ ᱵᱟᱵᱤᱱ ᱨᱚᱲᱟ? ᱢᱮᱱᱠᱷᱟᱱ ᱪᱮᱫᱟᱜ? ᱟᱢ ᱠᱷᱟᱹᱛᱤᱨ᱾ ᱩᱭᱦᱟᱹᱨ ᱢᱮ, ᱤᱱᱟᱹ ᱦᱤᱞᱳᱜ ᱟᱢ ᱜᱮᱢ ᱞᱟᱹᱭ ᱞᱮᱫᱼᱟ ᱥᱮ, ᱜᱚᱲᱚᱢ ᱵᱟᱵᱟ, ᱠᱤᱪᱷᱩ ᱫᱤᱱ ᱚᱠᱛᱚ ᱮᱢᱟᱹᱧ ᱵᱤᱱ, ᱤᱧ ᱡᱟᱶᱟᱭ ᱠᱟᱛᱷᱟᱧ ᱞᱟᱹᱭ ᱵᱩᱴᱟᱹ ᱟᱵᱤᱱᱟ᱾ ᱢᱚᱬᱮ ᱛᱩᱨᱩᱭ ᱵᱚᱸᱜᱟ ᱯᱚᱞᱚᱢᱮᱱ ᱨᱮᱦᱚᱸ ᱮᱱ ᱦᱚᱸ ᱵᱟᱢ ᱞᱟᱹᱭᱟᱫ ᱞᱤᱧᱟ᱾ ᱚᱱᱟ ᱠᱷᱟᱹᱛᱤᱨ ᱛᱮᱦᱮᱧ ᱫᱚ ᱨᱮᱦᱲᱟ ᱨᱮᱞᱤᱧ ᱫᱩᱲᱩᱵ ᱟᱠᱟᱱᱟ᱾ ᱟᱨ ᱛᱮᱦᱮᱧ ᱫᱚ ᱪᱮᱫ ᱦᱚᱸ ᱵᱟᱹᱞᱤᱧ ᱵᱟᱛᱟᱣᱟ᱾ ᱟᱸᱡᱚᱢ ᱢᱮ, ᱛᱮᱦᱮᱧ ᱫᱚ ᱚᱱᱚᱥᱚᱱ ᱨᱮ ᱢᱮᱱᱟᱜ ᱞᱤᱧᱟ, ᱟᱞᱚᱢ ᱠᱩᱞᱤ ᱵᱟᱲᱟ ᱞᱤᱧᱟ, ᱨᱚᱲ ᱦᱚᱸ ᱵᱟᱹᱞᱤᱧ ᱨᱚᱲᱟ᱾ ᱵᱟᱵᱤᱱ ᱨᱚᱲ ᱵᱤᱱ ᱢᱮᱱᱟ, ᱟᱨᱦᱚᱸ ᱵᱤᱱ ᱨᱚᱲ ᱠᱟᱱ ᱜᱮᱭᱟ᱾ ᱥᱴᱨᱟᱭᱤᱠ ᱪᱟᱹᱞᱩ ᱠᱟᱱᱟ, ᱥᱴᱨᱟᱭᱤᱠ᱾ ᱟᱢ ᱥᱟᱞᱟᱜ ᱡᱟᱹᱥᱛᱤ ᱵᱚᱠᱚᱨ ᱵᱚᱠᱚᱨ ᱨᱮᱱᱟᱜ ᱴᱟᱭᱤᱢ ᱵᱟᱹᱱᱩᱜ ᱛᱟᱹᱞᱤᱧᱟ᱾ ᱵᱟᱹᱞᱤᱧ ᱨᱚᱲᱟ᱾ ᱵᱩᱡᱷᱟᱹᱣ ᱠᱮᱫᱟᱢ ᱥᱮ ᱵᱟᱝᱟ? ᱟᱢ ᱥᱟᱶ ᱫᱚ ᱨᱚᱲ ᱦᱚᱸ ᱵᱟᱹᱞᱤᱧ ᱨᱚᱲᱟ᱾ ᱜᱚᱲᱚᱢ ᱵᱟᱵᱟ, ᱛᱮᱦᱮᱧ ᱫᱚ ᱵᱟᱹᱧ ᱧᱮᱞᱮᱫ ᱵᱤᱱᱟ᱾ ᱨᱟᱹᱥᱠᱟᱹ ᱠᱷᱚᱵᱚᱨ ᱟᱹᱜᱩ ᱠᱟᱛᱮᱧ ᱦᱮᱡ ᱟᱠᱟᱱᱟ᱾ ᱵᱚᱥᱮᱨ ᱴᱟᱝᱠᱩ ᱟᱹᱜᱩ ᱠᱟᱛᱮᱢ ᱦᱮᱡ ᱟᱠᱟᱱᱟ᱾ ᱫᱤᱱ ᱦᱤᱞᱳᱜ ᱱᱚᱝᱠᱟᱢ ᱮᱲᱮ ᱵᱟᱲᱟᱭᱮᱫ ᱞᱮᱭᱟ ᱜᱤᱫᱽᱨᱟᱹ ᱞᱮᱠᱟ᱾ ᱟᱢᱟᱜ ᱠᱟᱛᱷᱟ ᱠᱚᱫᱚ ᱵᱟᱹᱞᱤᱧ ᱟᱸᱡᱚᱢ ᱵᱟᱲᱟᱭᱟ᱾ ᱵᱟᱹᱞᱤᱧ ᱟᱸᱡᱚᱢᱟ᱾ ᱜᱚᱲᱚᱢ ᱵᱟᱵᱟ, ᱥᱟᱹᱨᱤ ᱥᱟᱹᱨᱤᱧ ᱞᱟᱹᱭᱟ, ᱛᱮᱦᱮᱧ ᱫᱚ ᱵᱟᱹᱧ ᱧᱮᱞᱮᱫ ᱵᱤᱱᱟ᱾ ᱨᱟᱹᱥᱠᱟᱹ ᱠᱷᱚᱵᱚᱨ ᱟᱹᱜᱩ ᱠᱟᱛᱮᱧ ᱦᱮᱡ ᱟᱠᱟᱱᱟ᱾ ᱜᱚᱲᱚᱢ ᱵᱟᱵᱟ, ᱜᱚᱲᱚᱢ ᱵᱟᱵᱟ, ᱥᱟᱹᱨᱤ ᱥᱟᱹᱨᱤᱧ ᱞᱟᱹᱭᱟ, ᱤᱧ ᱫᱚ ᱨᱟᱹᱥᱠᱟᱹ ᱠᱷᱚᱵᱚᱨ ᱟᱹᱜᱩ ᱠᱟᱛᱮᱧ ᱦᱮᱡ ᱟᱠᱟᱱᱟ᱾ ᱜᱚᱲᱚᱢ ᱵᱟᱵᱟ, ᱤᱧ ᱫᱚ ᱡᱟᱶᱟᱭᱤᱧ ᱧᱟᱢ ᱟᱠᱟᱫᱮᱭᱟ᱾ ᱮ, ᱥᱮᱯᱷᱟᱞᱤ ᱵᱤᱴᱤ, ᱟᱪᱪᱷᱟ, ᱪᱮᱫ ᱮᱢ ᱞᱟᱹᱭ ᱠᱮᱫᱟ? ᱚᱱᱟ ᱠᱤ ᱡᱟᱦᱟᱸ ᱞᱮᱠᱟ ᱞᱟᱹᱭ ᱢᱮ ᱢᱟᱥᱮ᱾ ᱞᱟᱹᱭ ᱢᱮ ᱢᱟᱥᱮ᱾ ᱜᱚᱲᱚᱢ ᱵᱟᱵᱟ, ᱤᱧ ᱫᱚ ᱡᱟᱶᱟᱭᱤᱧ ᱧᱟᱢ ᱟᱠᱟᱫᱮᱭᱟ᱾ ᱮ ᱨᱟᱛᱩ, ᱮ, ᱟᱞᱟᱝᱟᱜ ᱪᱤᱱᱛᱟᱹ ᱫᱚ ᱪᱟᱵᱟᱭᱮᱱᱟ ᱨᱟᱛᱩ᱾ ᱫᱟᱫᱟ, ᱟᱹᱰᱤ ᱫᱤᱱ ᱛᱟᱭᱚᱢ ᱥᱮᱯᱷᱟᱞᱤ ᱵᱤᱴᱤ ᱡᱟᱦᱳ ᱞᱟᱭᱤᱱ ᱛᱮᱞᱟᱝ ᱟᱹᱜᱩ ᱟᱠᱟᱫᱮᱭᱟ᱾ ᱮ ᱨᱟᱛᱩ, ᱟᱹᱰᱤ ᱨᱚᱢᱚᱡᱽ ᱦᱩᱭᱩᱜᱼᱟ᱾ ᱦᱮᱸ? ᱪᱮᱫᱟᱜ ᱥᱮ ᱟᱞᱟᱝᱤᱡ ᱦᱤᱨᱳᱭᱤᱱᱟᱜ ᱵᱟᱯᱞᱟ ᱦᱩᱭᱩᱜᱼᱟ, ᱵᱟᱯᱞᱟ᱾ ᱟᱞᱟᱝᱟᱜ ᱫᱩᱠ ᱫᱚ ᱪᱟᱵᱟᱭᱮᱱᱟ ᱯᱟᱞᱮ᱾ ᱮ, ᱥᱮᱯᱷᱟᱞᱤ ᱵᱤᱴᱤ, ᱟᱪᱪᱷᱟ, ᱢᱟᱥᱮ ᱞᱟᱹᱭ ᱞᱤᱧ ᱢᱮ, ᱩᱱᱤ ᱫᱚ ᱚᱠᱟ ᱨᱤᱱᱤᱡ ᱠᱟᱱᱟᱭ? ᱪᱮᱫ ᱠᱚᱲᱟ ᱠᱟᱱᱟᱭ? ᱚᱠᱟ ᱨᱤᱱᱤᱡ ᱠᱟᱱᱟᱭ? ᱛᱤᱱᱟᱹᱜ ᱥᱟᱺᱜᱤᱧ ᱨᱤᱱᱤᱡ? ᱪᱮᱫ ᱞᱮᱠᱟᱱ ᱠᱚᱲᱟ ᱠᱟᱱᱟᱭ? ᱟᱢ ᱢᱟᱥᱮ ᱞᱟᱹᱭ ᱧᱚᱜ ᱟᱹᱞᱤᱧ ᱢᱮ᱾ ᱜᱚᱲᱚᱢ ᱵᱟᱵᱟ, ᱩᱱᱤ ᱫᱚ ᱟᱹᱰᱤ ᱥᱟᱺᱜᱤᱧ ᱨᱤᱱᱤᱡ ᱠᱟᱱᱟᱭ᱾ ᱤᱠᱷᱟᱹᱱ ᱱᱚᱣᱟ ᱡᱚᱭᱱᱚᱜᱚᱨ ᱨᱮᱜᱮ ᱛᱟᱦᱮᱱᱟᱭ, ᱱᱚᱣᱟ ᱵᱟᱡᱟᱨ ᱨᱮ᱾ ᱟᱪᱪᱷᱟ, ᱥᱮᱯᱷᱟᱞᱤ ᱵᱤᱴᱤ, ᱵᱟᱡᱟᱨ ᱨᱮᱢᱟ ᱛᱟᱦᱮᱱ ᱠᱟᱱᱟ ᱫᱚ᱾ ᱟᱫᱚ ᱩᱱᱤ ᱠᱚᱲᱟ ᱫᱚ ᱧᱮᱞ ᱡᱚᱝ ᱛᱮ ᱚᱠᱟ ᱞᱮᱠᱟᱱᱟᱭ ᱢᱟᱥᱮ? ᱧᱮᱞ ᱡᱚᱝ ᱛᱮ? ᱦᱳᱭ᱾ ᱮᱥᱮᱞᱟᱭ᱾ ᱦᱚᱸ᱾ ᱟᱨᱦᱚᱸᱭ ᱩᱥᱩᱞᱟ᱾ ᱵᱟᱦ, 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 ᱵᱟᱦ᱾ 6 ᱯᱷᱩᱴ 6 ᱤᱧᱪ᱾ ᱦᱳᱭ, 6 ᱯᱷᱩᱴ 6 ᱤᱧᱪ᱾ ᱧᱮᱞ ᱡᱚᱝ ᱛᱮ ᱵᱚᱸᱜᱟ ᱠᱚᱲᱟ ᱞᱮᱠᱟᱭ ᱧᱮᱞᱚᱜᱼᱟ᱾ ᱜᱚᱲᱚᱢ ᱵᱟᱵᱟ, ᱚᱞ ᱯᱟᱲᱦᱟᱣ ᱛᱮᱦᱚᱸ ᱯᱩᱨᱟᱹ ᱜᱮᱭᱟᱱ ᱥᱮᱭᱟᱱ ᱜᱮᱭᱟ᱾ ᱵᱟᱦ, ᱵᱟᱦ, ᱵᱟᱦ᱾ ᱵᱷᱟᱜᱤ ᱦᱚᱲ ᱜᱮ᱾ ᱜᱚᱲᱚᱢ ᱵᱟᱵᱟ, ᱯᱩᱨᱟᱹ ᱨᱟᱡᱽ ᱦᱚᱯᱚᱱ ᱞᱮᱠᱟᱭ ᱧᱮᱞᱚᱜᱼᱟ᱾ ᱛᱚᱵᱮ ᱡᱮ, ᱵᱷᱮᱨᱤ ᱜᱩᱰ᱾ ᱟᱹᱞᱤᱧ ᱚᱠᱟ ᱞᱮᱠᱟᱱ ᱠᱚᱲᱟ ᱞᱤᱧ ᱠᱷᱚᱡᱚᱜ ᱠᱟᱱ ᱛᱟᱦᱮᱸᱫ, ᱴᱷᱤᱠ ᱚᱱᱠᱟ ᱞᱤᱧ ᱜᱮ ᱧᱟᱢ ᱟᱠᱟᱫᱮᱭᱟ᱾ ᱵᱟᱲᱟᱭ ᱫᱟᱫᱟ, ᱥᱮᱯᱷᱟᱞᱤ ᱵᱤᱴᱤᱭᱟᱜ ᱥᱤᱞᱮᱠᱥᱚᱱ ᱛᱤᱥ ᱦᱚᱸ ᱵᱟᱝ ᱵᱟᱹᱲᱤᱡᱚᱜᱼᱟ᱾ ᱮ, ᱨᱟᱛᱩ, ᱦᱮᱸ᱾ ᱛᱮᱦᱮᱧ ᱫᱚ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱹᱰᱤ ᱠᱩᱥᱤ᱾ ᱟᱢ ᱫᱚ ᱨᱟᱹᱥᱠᱟᱹ ᱫᱚ ᱵᱩᱡᱷᱟᱹᱣᱟ ᱥᱮ ᱵᱟᱝ, ᱞᱟᱹᱭ ᱢᱮᱥᱮ? ᱦᱚᱸ, ᱪᱮᱫᱟᱜ ᱨᱟᱹᱥᱠᱟᱹ ᱵᱟᱹᱧ ᱵᱩᱡᱷᱟᱹᱣᱟ? ᱱᱩᱱ ᱢᱟᱨᱟᱝ ᱠᱷᱚᱵᱚᱨ ᱡᱚᱠᱷᱚᱱ ᱞᱟᱹᱭ ᱮᱫᱟ, ᱤᱧ ᱪᱮᱫᱟᱜ ᱨᱟᱹᱥᱠᱟᱹ ᱵᱟᱹᱧ ᱵᱩᱡᱷᱟᱹᱣᱟ? ᱯᱩᱨᱟᱹ ᱨᱟᱹᱥᱠᱟᱹᱧ ᱵᱩᱡᱷᱟᱹᱣᱮᱫᱼᱟ ᱥᱮ᱾ ᱦᱚᱸ᱾ ᱭᱟ ᱨᱟᱛᱩ, ᱥᱟᱹᱨᱤ ᱜᱮ ᱡᱩᱫᱤ ᱟᱢ ᱨᱟᱹᱥᱠᱟᱹᱢ ᱵᱩᱡᱷᱟᱹᱣᱮᱫᱼᱟ, ᱢᱟᱥᱮ ᱛᱚᱵᱮ ᱚᱱᱟ ᱨᱟᱹᱥᱠᱟᱹ ᱨᱮ ᱩᱱᱟᱹᱜ ᱜᱟᱱ ᱵᱟᱢ ᱥᱮᱨᱮᱧᱮᱜᱼᱟ? ᱚᱱᱮ ᱛᱚ ᱤᱧ ᱥᱮᱫ ᱜᱮᱢ ᱥᱮᱬᱟ ᱜᱚᱫ ᱠᱟᱫᱟ᱾ ᱟᱫᱚ ᱵᱟᱱᱟ ᱦᱚᱲ ᱛᱮᱞᱟᱝ ᱥᱮᱨᱮᱧ ᱞᱮᱠᱷᱟᱱ ᱪᱤᱠᱟᱹ ᱠᱚᱜᱼᱟ? ᱮ ᱨᱟᱛᱩ, ᱭᱟ ᱯᱟᱹᱦᱤᱞ ᱠᱚᱲᱟ ᱚᱠᱛᱚ ᱨᱮ ᱟᱢ ᱜᱮ ᱟᱹᱰᱤ ᱡᱳᱨ ᱥᱤᱝᱜᱟᱨ ᱞᱟᱜᱽᱬᱮ ᱮᱱᱮᱡ ᱠᱚᱢ ᱪᱟᱞᱟᱜᱼᱟ ᱥᱮ, ᱚᱱᱟᱛᱮ ᱟᱢ ᱥᱮᱨᱮᱧ ᱰᱷᱟᱠᱟ ᱠᱮᱫ᱾ ᱵᱟᱝ, ᱞᱟᱜᱽᱬᱮ ᱮᱱᱮᱡ ᱠᱚᱜᱮ ᱥᱮᱱ ᱵᱟᱲᱟ ᱠᱟᱱᱟ᱾ ᱟᱪᱪᱷᱟ, ᱴᱷᱤᱠ ᱜᱮᱭᱟ᱾ ᱮ ᱥᱮᱯᱷᱟᱞᱤ ᱵᱤᱴᱤ, ᱟᱢ ᱦᱚᱲ ᱵᱮᱥ ᱨᱟᱹᱥᱠᱟᱹ ᱞᱤᱧ ᱵᱩᱡᱷᱟᱹᱣ ᱜᱚᱫ ᱠᱮᱭᱟ᱾ ᱟᱫᱚ ᱱᱟᱥᱮᱱᱟᱜ ᱠᱟᱹᱴᱤᱡ ᱞᱤᱧ ᱨᱚᱢᱚᱡᱽ ᱧᱚᱜ ᱠᱟᱱᱟ᱾ ᱟᱨ ᱚᱠᱟ ᱠᱚᱨᱮ ᱡᱩᱫᱤ ᱵᱟᱹᱞᱤᱧ ᱜᱟᱱ ᱩᱛᱟᱹᱨᱟ, ᱟᱞᱚᱢ ᱞᱟᱸᱫᱟ ᱟᱹᱞᱤᱧᱟ, ᱦᱳᱭ ᱥᱮ? ᱴᱷᱤᱠ ᱜᱮᱭᱟ ᱫᱟᱫᱟ, ᱢᱟᱥᱮ ᱞᱟᱝ ᱮᱢᱟ ᱠᱟᱜ ᱞᱮᱜᱮ᱾ ᱦᱳᱭ, ᱦᱳᱭ, ᱦᱳᱭ᱾ ᱟᱢ ᱫᱚᱢ